ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ST SC ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱮᱥᱟ ᱠᱚᱢᱤᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱮᱥᱟ ᱠᱚᱢᱤᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱵᱷᱟᱨᱚᱛ ᱵᱚᱱᱫ ᱥᱚᱢᱚᱨᱛᱷᱚᱱ ᱠᱚᱨᱚ᱾ ᱵᱷᱟᱨᱚᱛ ᱵᱚᱱᱫ ᱥᱚᱢᱚᱨᱛᱷᱚᱱ ᱠᱚᱨᱚ᱾ Shutter down, shutter down. ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱮᱱ ᱥᱮᱠᱨᱮᱴᱟᱨᱤ᱾ ᱛᱮᱦᱮᱧ ᱡᱟᱠᱤ ᱥᱩᱯᱨᱤᱢ ᱠᱳᱨᱴ ᱚᱜᱚᱥᱴ 1 ᱛᱟᱹᱨᱤᱠᱷ ᱡᱟᱦᱟᱸ ᱟᱹᱫᱤᱵᱟᱹᱥᱤ ᱠᱚᱣᱟᱜ ᱠᱳᱴᱟ, ᱦᱚᱨᱤᱡᱚᱱ ᱠᱚᱣᱟᱜ ᱠᱳᱴᱟ, ᱡᱟᱠᱤ ᱨᱤᱡᱟᱨᱵᱷᱮᱥᱚᱱ ᱵᱷᱤᱛᱤᱨ ᱨᱮ ᱨᱤᱡᱟᱨᱵᱷᱮᱥᱚᱱ ᱟᱨ ᱟᱵᱚ ᱠᱳᱴᱟ ᱵᱷᱤᱛᱤᱨ ᱨᱮ ᱠᱳᱴᱟ, ᱡᱟᱠᱤ ᱚᱱᱟ ᱠᱳᱴᱟ ᱩᱯᱚᱵᱚᱨᱜᱤᱠᱚᱨᱚᱱᱮᱜᱼᱟᱭ, ᱚᱱᱟ ᱟᱞᱮ ᱜᱷᱳᱨ ᱱᱤᱱᱫᱟᱭᱮᱜᱼᱟ ᱞᱮ, ᱡᱟᱠᱤ ᱟᱹᱫᱤᱵᱟᱹᱥᱤ ᱥᱚᱢᱟᱡᱽ, ᱦᱚᱨᱤᱡᱚᱱ ᱥᱚᱢᱟᱡᱽ, ᱡᱟᱠᱤ ᱛᱮᱦᱮᱧ ᱱᱚᱣᱟ ᱩᱴᱷᱟᱹᱣ ᱜᱤᱰᱤ ᱠᱟᱜ ᱢᱟ ᱥᱩᱯᱨᱤᱢ ᱠᱳᱨᱴ, ᱥᱩᱯᱨᱤᱢ ᱠᱳᱨᱴ ᱱᱚᱣᱟ ᱯᱩᱱᱚᱨ ᱵᱤᱪᱟᱨ ᱨᱮ ᱟᱹᱜᱩᱭ ᱢᱟ ᱟᱨ ᱦᱚᱨᱤᱡᱚᱱ ᱥᱮ ᱟᱹᱫᱤᱵᱟᱹᱥᱤ ᱠᱚᱣᱟᱜ ᱱᱚᱝᱠᱟ ᱡᱟᱦᱟᱸ ᱨᱤᱡᱟᱨᱵᱷᱮᱥᱚᱱ ᱥᱤᱥᱴᱮᱢ ᱡᱟᱦᱟᱸ ᱛᱟᱦᱮᱸ ᱠᱟᱱᱟ, ᱚᱱᱟ ᱜᱮ ᱛᱟᱦᱮᱱ ᱢᱟ᱾ ᱟᱨ ᱱᱚᱰᱮ ᱟᱡ ᱱᱚᱣᱟ ᱟᱞᱚᱭ ᱵᱚᱨᱜᱤᱠᱚᱨᱚᱱ ᱢᱟ, ᱡᱮ ᱱᱚᱰᱮ ᱱᱚᱣᱟ ᱟᱡ ᱠᱨᱤᱢᱤᱱᱟᱞ ᱠᱚᱢᱤᱥᱚᱱ ᱡᱮ ᱟᱹᱜᱩᱭᱮᱫᱟᱭ, ᱱᱚᱣᱟ ᱡᱤᱱᱤᱥ ᱛᱮ ᱛᱩᱨᱟᱹᱱᱛ ᱟᱡ ᱱᱚᱣᱟ ᱥᱚᱢᱟᱫᱷᱟᱱ ᱠᱟᱛᱮ ᱟᱡ ᱵᱤᱪᱟᱨ, ᱯᱩᱱᱚᱨᱵᱟᱨ ᱵᱤᱪᱟᱨ ᱠᱟᱛᱮ ᱱᱚᱣᱟ ᱟᱡ ᱮ ᱟᱯᱚᱥ ᱨᱩᱣᱟᱹᱲ ᱢᱟ᱾ ᱟᱨ ᱱᱚᱰᱮ ᱡᱟᱦᱟᱸ ᱞᱮᱠᱟ ᱨᱤᱡᱟᱨᱵᱷᱮᱥᱚᱱ ᱛᱟᱦᱮᱸ ᱠᱟᱱᱟ, ᱚᱱᱠᱟ ᱜᱮ ᱨᱤᱡᱟᱨᱵᱷᱮᱥᱚᱱ ᱟᱹᱜᱩᱭ ᱢᱟ᱾ ᱡᱟᱠᱤ ᱱᱤᱛ ᱫᱷᱟᱹᱵᱤᱡ ᱛᱮ ᱵᱷᱟᱨᱚᱛ ᱵᱚᱨᱥᱚ 78 ᱥᱮᱨᱢᱟ ᱦᱩᱭᱱᱟ, ᱱᱤᱛ ᱫᱷᱟᱹᱵᱤᱡ ᱛᱮ ᱟᱹᱫᱤᱵᱟᱹᱥᱤ ᱦᱚᱨᱤᱡᱚᱱ ᱠᱚ ᱱᱤᱛ ᱫᱷᱟᱹᱵᱤᱡ ᱛᱮ ᱢᱩᱠᱷᱭᱚ ᱥᱨᱳᱛ ᱛᱮ ᱵᱟᱠᱚ ᱦᱮᱡ ᱫᱟᱲᱮᱭᱟᱜᱼᱟ᱾ ᱨᱤᱡᱟᱨᱵᱷᱮᱥᱚᱱ ᱨᱮᱭᱟᱜ ᱞᱟᱵᱷ ᱱᱤᱛ ᱫᱷᱟᱹᱵᱤᱡ ᱛᱮ ᱯᱷᱩᱞᱞᱤ ᱵᱟᱠᱚ ᱧᱟᱢ ᱫᱟᱲᱮ ᱠᱟᱣᱫᱟ, ᱚᱱᱟ ᱨᱮᱱᱟᱜ ᱵᱮᱱᱤᱯᱷᱤᱴ ᱵᱟᱠᱚ ᱧᱟᱢ ᱫᱟᱲᱮᱭᱟᱜᱼᱟ᱾ ᱠᱤᱱᱛᱩ ᱱᱚᱰᱮ ᱪᱤᱠᱟᱹᱭᱮᱫ ᱠᱚᱣᱟ, ᱱᱚᱣᱟ ᱨᱤᱡᱟᱨᱵᱷᱮᱥᱚᱱ ᱤᱫᱤ ᱠᱟᱛᱮ ST SC ᱠᱚ ᱢᱩᱠᱷᱭᱚ ᱯᱚᱫᱚᱵᱤ ᱨᱮ ᱫᱩᱲᱩᱵ ᱠᱟᱛᱮ ᱟᱠᱚᱣᱟᱜ ᱪᱮᱫ ᱞᱮᱠᱟᱨᱮ ᱱᱚᱣᱟ ᱢᱤᱫᱴᱟᱝ ᱨᱤᱡᱟᱨᱵᱷᱮᱥᱚᱱ ᱦᱚᱴᱟᱣ ᱨᱮᱱᱟᱜ ᱢᱤᱫᱴᱟᱝ ᱥᱚᱲᱚᱡᱚᱱᱛᱨᱚ ᱱᱚᱣᱟ ᱯᱨᱚᱭᱟᱥᱮᱜᱼᱟ, ᱱᱚᱣᱟ ᱯᱨᱚᱭᱟᱥ ᱵᱚᱱᱫᱚᱭ ᱢᱟ᱾ ᱟᱨ ᱡᱟᱦᱟᱸ ᱯᱷᱚᱲᱚ ᱨᱮ ᱱᱚᱰᱮ ᱥᱟᱱᱟᱢ ᱡᱮᱜᱮᱛ ᱡᱟᱠᱟᱛ ᱨᱮᱱ ᱟᱹᱫᱤᱵᱟᱹᱥᱤ, ᱡᱮᱜᱮᱛ ᱡᱟᱠᱟᱛ ᱨᱮᱱ ᱦᱚᱨᱤᱡᱚᱱ ᱟᱨ ᱱᱚᱰᱮ OBC minority ᱥᱚᱢᱟᱡᱽ ᱛᱮᱦᱮᱧ ᱵᱷᱟᱨᱚᱛ ᱡᱟᱠᱟᱛ ᱨᱮ ᱛᱟᱛᱞᱟᱣ ᱠᱟᱱᱟᱞᱮ, ᱡᱟᱦᱟᱸ ᱯᱷᱚᱲᱚ ᱨᱮ ᱛᱮᱦᱮᱧ ᱱᱚᱣᱟ ᱟᱡ ᱯᱩᱱᱚᱨ ᱵᱤᱪᱟᱨ ᱢᱟᱭ, ᱱᱚᱣᱟ ᱜᱮ ᱟᱞᱮᱭᱟᱜ ᱯᱩᱨᱱᱚ ᱫᱟᱹᱵᱤ ᱛᱟᱦᱮᱱ ᱠᱟᱱᱟ᱾ SC ST minority ᱥᱚᱢᱟᱡᱽ ᱯᱟᱦᱴᱟ ᱠᱷᱚᱱ ᱛᱮᱦᱮᱧ ᱠᱚᱨᱮ ᱥᱩᱯᱨᱤᱢ ᱠᱳᱨᱴ ᱱᱚᱣᱟ ᱯᱩᱱᱚᱨ ᱵᱤᱪᱟᱨ ᱟᱹᱜᱩᱭ ᱢᱟ, ᱚᱱᱟ ᱜᱮ ᱟᱞᱮᱭᱟᱜ ᱫᱟᱹᱵᱤ ᱛᱟᱦᱮᱱ ᱠᱟᱱᱟ᱾ ᱡᱚᱭ ᱯᱮᱥᱟ! ᱡᱚᱭ ᱯᱮᱥᱟ! ମୋ ନାଁ ହେଲା ପାଣ୍ଡୁରାମ ହେମ୍ବ୍ରମ, ଜିଲ୍ଲା ପେସା ଗ୍ରାମ ସଭା କୋଅର୍ଡିନେସନ ମୟୂରଭଞ୍ଜର ସଭାପତି। ଆଜି କ'ଣ ପାଇଁ ବନ୍ଦ ଡାକରା ଦେଇଛନ୍ତି? ଆଜି ବନ୍ଦ ଦିଆଯାଇଛି, ଯେହେତୁ ସୁପ୍ରିମ କୋର୍ଟ ଆଜି SC ST ବିରୋଧରେ ଆଜି ଯେଉଁ କ୍ରିମି ଲେୟାର ଆଜି ଆଣିଛି, ତା ବିରୋଧରେ ଆଜି ଆମେ ଆଜି ଭାରତ ବନ୍ଦ ଡାକରା ସହିତ ମୟୂରଭଞ୍ଜ ଓଡ଼ିଶା ଆମେ ବନ୍ଦ ଡାକରା ଦେଇଛୁ। ଆଜି ଏ କ୍ରିମିଲେୟର ଯିଏକି ଆମକୁ ଆଦିବାସୀ ଭିତରକୁ ଦୁଇ ଭାଗ କରିବାକୁ ଯେଉଁ ଚେଷ୍ଟା କରିଛନ୍ତି, ST SCକୁ ଯେଉଁ ଆଜି ଆମ ଦୁଇ ଭାଗକୁ ଆଜି ଏଟା ଯେଉଁ ଷଡ଼ଯନ୍ତ୍ର ଚଲାଇଛନ୍ତି ସୁପ୍ରିମକୋର୍ଟ ୟା ବିଜେପି ସରକାର, ଏଟା ଆମେ ଆଦିବାସୀ SC ST ସମାଜ ଆଜି ବରଦାସ୍ତ କରିବନି। ତେଣୁକରି ଆଜି ଯଦି ସେ ଆପୋଷ ନ ନିଏ, ST କ୍ରିମିଲେୟରକୁ ଆପୋଷ ନ ନିଏ ଆଜି ସୁପ୍ରିମକୋର୍ଟ, ତାହେଲେ ଆଜି ଭାରତ ଜାକାତରେ ଭାରତ ସାରା ଆଜି ଆଦିବାସୀ ଏବଂ ହରିଜନମାନଙ୍କର, OBC ମାଇନରିଟିମାନଙ୍କର ଆନ୍ଦୋଳନ ଦେଖିବ। ଆଜି ଭାରତ ସରକାର, ଆଜି ଆମେ ଆଦିବାସୀମାନେ ଆଜି ପର୍ଯ୍ୟନ୍ତ କିଛି କହିନି। ଆଜି ଆଦିବାସୀମାନଙ୍କୁ ଗୋଟେ ଗୋଟେ ପଦ ଦେଇକିନା ସେ ଆଜି ଆଦିବାସୀମାନଙ୍କୁ ଯେଉଁ ଉଚ୍ଛେଦ କରବାର ଯୋଜନା ରଖିଛି, ଏଟା ଭୁଲି ଯାଉ। ତ ଆଜି ଯଦି ଆଦିବାସୀ ଉପରେ ଏଇଭଳିଆ ସେ ପଦକ୍ଷେପ ନିଏ, ଆଗାମୀ ଦିନରେ ଯେମିତି ବ୍ରିଟିଶ ସାଙ୍ଗରେ ଲଢ଼େଇ ହେଇଥିଲା, ସେଇଭଳିଆ ଏଠି ଲଢ଼େଇ ହେବ। ST SC ଜିନ୍ଦାବାଦ। ଜିନ୍ଦାବାଦ, ଜିନ୍ଦାବାଦ। ST SC ଜିନ୍ଦାବାଦ। ଜିନ୍ଦାବାଦ, ଜିନ୍ଦାବାଦ। ST SC ଜିନ୍ଦାବାଦ। ᱡᱚᱦᱟᱨ᱾ ᱟᱹᱞᱤᱧ ᱢᱩᱱᱟ ᱦᱮᱢᱵᱨᱚᱢ᱾ ᱟᱞᱮ ᱥᱟᱞᱵᱚᱱᱤ ᱜᱨᱟᱢ ᱠᱷᱚᱱ ᱛᱮᱦᱮᱧ ᱡᱟᱦᱟᱸ ᱛᱤᱱᱟᱹᱜ ᱨᱮᱞᱤ ᱥᱟᱯᱲᱟᱣ ᱞᱮᱱᱟ ᱵᱟᱹᱨᱯᱟᱫᱟ ᱨᱮ, ᱚᱱᱟᱨᱮ ᱟᱞᱮ ᱛᱮᱦᱮᱧ ᱥᱮᱞᱮᱫ ᱞᱮ ᱛᱟᱦᱮᱸ ᱠᱟᱱᱟ, ᱟᱞᱮ ᱯᱮᱥᱟ ᱠᱚᱢᱤᱴᱤ ᱯᱟᱦᱴᱟ ᱠᱷᱚᱱᱟᱜ᱾ ᱟᱫᱚ ᱛᱮᱦᱮᱧ ᱡᱟᱦᱟᱸ ᱛᱤᱱᱟᱹᱜ ᱞᱮᱠᱟ ᱩᱭᱦᱟᱹᱨ ᱢᱮᱱᱟᱜᱼᱟ ᱟᱵᱚ ᱠᱚᱢᱤᱴᱤ ᱤᱫᱤ ᱠᱟᱛᱮ, ᱡᱮ ᱥᱚᱨᱠᱟᱨ ᱟᱵᱚᱣᱟᱜ ᱨᱚᱲ ᱵᱟᱭ ᱟᱸᱡᱚᱢᱮᱫ ᱠᱷᱟᱹᱛᱤᱨ ᱛᱮᱦᱮᱧ ᱱᱚᱝᱠᱟ ᱵᱟᱨᱚᱢᱵᱟᱨ ᱨᱮᱞᱤ ᱦᱩᱭᱩᱜ ᱠᱟᱱᱟ᱾ ᱡᱩᱫᱤ ᱟᱜᱟᱢ ᱫᱤᱱ ᱨᱮ ᱥᱚᱨᱠᱟᱨ ᱟᱵᱚᱣᱟᱜ ᱨᱚᱲ ᱵᱟᱭ ᱟᱸᱡᱚᱢᱟ ᱟᱨ ᱵᱟᱭ ᱠᱷᱟᱛᱚᱨᱟ, ᱮᱱᱠᱷᱟᱱ ᱫᱚ ᱟᱵᱚ ᱱᱚᱝᱠᱟ ᱜᱮ ᱨᱮᱞᱤ ᱵᱚᱱ ᱥᱟᱯᱲᱟᱣ ᱢᱮᱱᱛᱮ ᱠᱩᱢᱩᱴ ᱯᱟᱦᱴᱟ ᱠᱷᱚᱱ ᱵᱚᱱ ᱢᱮᱱᱮᱫᱼᱟ᱾ ᱟᱨ ᱜᱚᱢᱠᱮ, ᱛᱮᱦᱮᱧ ᱡᱟᱦᱟᱸ ᱨᱮᱞ ᱜᱟᱹᱰᱤ ᱠᱚ ᱵᱚᱱᱫ ᱧᱮᱞᱚᱜᱚᱜ ᱠᱟᱱ ᱛᱟᱦᱮᱸᱱ, ᱢᱤᱫ ᱵᱟᱨ ᱡᱟᱭᱜᱟ ᱨᱮ ᱱᱚᱝᱠᱟᱱᱟᱜ ᱪᱤᱛᱟᱹᱨ ᱧᱮᱞᱚᱜ ᱠᱟᱱ ᱛᱟᱦᱮᱸᱱ, ᱛᱮᱦᱮᱧ ᱡᱟᱦᱟᱸ ᱛᱤᱱᱟᱹᱜ ᱜᱮ ᱵᱚᱥ ᱠᱚ ᱵᱚᱱᱫ ᱟᱠᱟᱱᱟ, ᱛᱮᱦᱮᱧ ᱱᱚᱣᱟ ᱵᱚᱱᱫ ᱚᱠᱟ ᱞᱮᱠᱟᱱ ᱥᱚᱯᱷᱚᱞ ᱠᱟᱱᱟ ᱢᱮᱱᱛᱮ ᱟᱹᱵᱤᱱ ᱚᱠᱟ ᱞᱮᱠᱟ ᱵᱤᱱ ᱩᱭᱦᱟᱹᱨᱟ? ᱥᱚᱯᱷᱚᱞ ᱢᱟ ᱛᱮᱦᱮᱧ ᱢᱟ ᱟᱹᱞᱤᱧᱟᱜ ᱥᱩᱢᱩᱝ ᱵᱟᱝ, ᱥᱟᱱᱟᱢ ᱦᱚᱲᱟᱜ ᱠᱩᱨᱩᱢᱩᱴᱩ ᱠᱟᱛᱮ ᱛᱮᱦᱮᱧ ᱯᱮᱥᱟ ᱠᱚᱢᱤᱴᱤ ᱡᱩᱢᱤᱫ ᱢᱮᱱᱟᱭᱟ ᱢᱚᱭᱩᱨᱵᱷᱚᱸᱡᱽ ᱨᱮ, ᱟᱨ ᱱᱚᱝᱠᱟ ᱡᱩᱢᱤᱫ ᱜᱮ ᱛᱟᱦᱮᱱᱟ ᱢᱮᱱᱛᱮ ᱟᱞᱮᱭᱟᱜ ᱡᱚᱛᱚ ᱦᱚᱲᱟᱜ ᱠᱩᱨᱩᱢᱩᱴᱩ ᱢᱮᱱᱟᱜᱼᱟ, ᱟᱥᱟ ᱢᱮᱱᱟᱜᱼᱟ᱾ ᱟᱨ ᱱᱚᱣᱟ ᱥᱚᱯᱷᱚᱞ ᱫᱚ ᱟᱜᱟᱢ ᱫᱤᱱ ᱨᱮ ᱡᱩᱫᱤ ᱵᱟᱭ ᱥᱚᱯᱷᱚᱞᱚᱜᱼᱟ, ᱮᱱᱠᱷᱟᱱ ᱱᱚᱝᱠᱟ ᱜᱮ ᱡᱟᱹᱨᱤ ᱜᱮ ᱛᱟᱦᱮᱱᱟ ᱢᱮᱱᱛᱮ ᱟᱞᱮ ᱞᱮ ᱢᱮᱱ ᱦᱚᱪᱚᱭᱮᱫᱼᱟ᱾ ᱛᱮᱦᱮᱧ ᱳᱰᱤᱥᱟ ᱨᱮ ᱡᱟᱦᱟᱸ ᱞᱮᱠᱟ ᱥᱚᱨᱠᱟᱨ ᱡᱟᱦᱟᱸᱭ ᱵᱮᱱᱟᱣ ᱟᱠᱟᱫ, ᱢᱮᱱᱫᱚ ᱢᱳᱦᱚᱱ ᱥᱚᱨᱠᱟᱨ, ᱢᱮᱱᱫᱚ ᱟᱹᱫᱤᱵᱟᱹᱥᱤ ᱠᱚ ᱜᱟᱛᱟᱠ ᱠᱷᱚᱱ ᱢᱤᱫ ᱢᱚᱱᱛᱨᱤ ᱞᱮᱠᱟᱛᱮ ᱱᱤᱛᱚᱜ ᱳᱰᱤᱥᱟ ᱯᱚᱱᱚᱛ ᱨᱮ ᱢᱮᱱᱟᱜ ᱠᱤᱱᱟ᱾ ᱱᱩᱠᱤᱱ ᱡᱟᱦᱟᱸ ᱞᱮᱠᱟ ᱛᱮᱦᱮᱧ ᱦᱮᱡ ᱛᱟᱭᱚᱢ ᱱᱚᱝᱠᱟᱱᱟᱜ ᱪᱤᱛᱟᱹᱨ ᱠᱚ ᱧᱮᱞᱚᱜᱚᱜ ᱠᱟᱱᱟ ᱢᱤᱫ ᱵᱟᱨ ᱡᱟᱭᱜᱟ ᱨᱮ, ᱛᱮᱦᱮᱧ ᱚᱠᱟᱨᱮ ᱦᱟᱥᱟ ᱨᱮᱱᱟᱜ ᱠᱟᱛᱷᱟ, ᱚᱠᱟᱨᱮ ᱛᱮᱦᱮᱧ ᱵᱷᱟᱥᱟ ᱨᱮᱱᱟᱜ ᱠᱟᱛᱷᱟ, ᱟᱨ ᱚᱠᱟ ᱞᱮᱠᱟ ᱛᱮᱦᱮᱧ ᱥᱤᱫᱷᱟᱹ ᱵᱚᱱ ᱧᱮᱞ ᱫᱟᱲᱮᱭᱟᱜ ᱠᱟᱱᱟ ᱛᱮᱦᱮᱧ ᱟᱹᱱᱟᱹᱨᱤ ᱪᱮᱛᱟᱱ ᱨᱮᱦᱚᱸ ᱢᱤᱫ ᱱᱟᱣᱟᱛᱮ ᱢᱤᱫᱴᱟᱝ ᱢᱟᱜ ᱡᱟᱸᱜᱮ ᱟᱠᱟᱱ ᱞᱮᱠᱟ ᱢᱤᱫ ᱠᱟᱛᱷᱟ ᱠᱤᱱ ᱥᱚᱲᱮ ᱵᱚᱞᱚᱭᱮᱫᱼᱟ᱾ ᱢᱮᱱᱠᱷᱟᱱ ᱱᱚᱣᱟ ᱠᱚ ᱤᱫᱤ ᱠᱟᱛᱮ ᱟᱹᱵᱤᱱ ᱪᱮᱫ ᱞᱮᱠᱟ ᱵᱤᱱ ᱢᱮᱱᱟ? ᱚᱱᱟ ᱢᱟ ᱟᱡ ᱦᱚᱸ ᱵᱟᱭ ᱩᱭᱦᱟᱹᱨᱮᱜᱼᱟ, ᱡᱮᱦᱮᱛᱩ ᱟᱡ ᱦᱚᱸ ᱟᱵᱚ ᱞᱮᱠᱟᱱ ᱦᱚᱲ ᱠᱟᱱ ᱜᱮᱭᱟᱭ᱾ ᱠᱷᱮᱨᱣᱟᱲ ᱦᱚᱯᱚᱱ ᱠᱟᱱ ᱜᱮᱭᱟ, ᱠᱷᱮᱨᱣᱟᱲ ᱦᱚᱯᱚᱱ ᱠᱟᱛᱮ ᱞᱟᱹᱜᱤᱫ ᱠᱷᱮᱨᱣᱟᱲ ᱦᱚᱯᱚᱱᱮ ᱦᱚᱭᱨᱟᱱ ᱵᱚᱱᱟ, ᱮᱱᱠᱷᱟᱱ ᱫᱚ ᱟᱵᱚ ᱪᱮᱫ ᱵᱚᱱ ᱢᱮᱱᱟ? ᱵᱤᱨᱳᱫᱷᱤ ᱜᱮᱭᱟᱵᱚᱱ ᱱᱤᱦᱟᱹᱛᱤ᱾ ᱟᱵᱚ ᱠᱚᱫᱚ ᱟᱵᱚᱣᱟᱜ ᱮ ᱟᱴᱟᱠ ᱫᱟᱨᱟᱢᱟ, ᱡᱟᱸᱜᱮ ᱫᱟᱨᱟᱢᱟ ᱢᱮᱱᱛᱮ, ᱟᱡ ᱮ ᱛᱤᱸᱜᱩᱱᱟ ᱢᱮᱱᱛᱮ ᱟᱵᱚᱣᱟᱜ ᱟᱥᱟ ᱛᱟᱦᱮᱸ ᱠᱟᱱᱟ, ᱢᱮᱱᱠᱷᱟᱱ ᱩᱱᱤ ᱫᱚ ᱟᱵᱚᱣᱟᱜ ᱫᱚ ᱵᱟᱝᱟ, ᱮᱴᱟᱜ ᱠᱚᱣᱟᱜ ᱮ ᱠᱟᱹᱢᱤ ᱠᱟᱱᱟ᱾ ᱛᱮᱦᱮᱧ ᱵᱤᱡᱮᱯᱤ ᱥᱚᱨᱠᱟᱨ ᱩᱱᱤ ᱫᱚ ᱟᱡᱟᱜ ᱞᱟᱹᱭ ᱛᱮ ᱤᱫᱤ ᱠᱮᱫᱮᱭᱟᱭ, ᱢᱮᱱᱠᱷᱟᱱ ᱟᱵᱚ ᱠᱚᱣᱟᱜ ᱫᱚ ᱵᱟᱝᱟ᱾ ᱟᱫᱚ ᱟᱵᱚ ᱠᱚᱣᱟᱜ ᱡᱟᱦᱟᱸ ᱛᱤᱱᱟᱹᱝ ᱫᱚᱨᱠᱟᱨ ᱞᱟᱹᱠᱛᱤ, ᱚᱱᱟ ᱢᱟ ᱱᱤᱦᱟᱹᱛ ᱟᱵᱚ ᱵᱚᱱ ᱠᱚᱠᱚᱭ ᱜᱮᱭᱟ ᱟᱨ ᱵᱚᱱ ᱢᱮᱱ ᱜᱮᱭᱟ, ᱦᱚᱠ ᱵᱚᱱ ᱞᱟᱹᱲᱦᱟᱹᱭ ᱜᱮᱭᱟ᱾ ᱚᱱᱟ ᱠᱷᱟᱹᱛᱤᱨ ᱡᱟᱦᱟᱸ ᱛᱤᱱᱟᱹᱝ ᱵᱷᱳᱨ ᱟᱵᱚᱣᱟᱜ ᱢᱳᱦᱚᱱ ᱥᱚᱨᱠᱟᱨ ᱟᱵᱚᱣᱟᱜ ᱨᱚᱲ ᱵᱟᱭ ᱟᱸᱡᱚᱢᱟ, ᱩᱱ ᱵᱷᱳᱨ ᱟᱵᱚ ᱡᱩᱢᱤᱫ ᱜᱮᱵᱚᱱ ᱛᱟᱦᱮᱱᱟ᱾ ᱟᱨ ᱚᱱᱟ ᱫᱚ ᱡᱟᱦᱟᱸ ᱛᱤᱥ ᱵᱟ ᱡᱟᱦᱟᱸ ᱛᱤᱥ ᱚᱱᱟ ᱨᱚᱲ ᱵᱚᱱ ᱟᱸᱡᱚᱢ ᱦᱚᱪᱚᱭ ᱜᱮᱭᱟ ᱢᱮᱱᱛᱮ ᱟᱹᱞᱤᱧ ᱯᱟᱦᱴᱟ ᱠᱷᱚᱱ ᱟᱥᱟ ᱢᱮᱱᱟᱜᱼᱟ᱾ ᱜᱚᱢᱠᱮ, ᱡᱟᱦᱟᱸ ᱞᱮᱠᱟ ᱵᱚᱱ ᱥᱟᱯᱲᱟᱣ ᱞᱮᱫᱼᱟ ᱛᱮᱦᱮᱧ ᱵᱷᱟᱨᱚᱛ ᱵᱚᱱᱫ ᱨᱮᱱᱟᱜ ᱢᱤᱫ ᱪᱤᱛᱟᱹᱨ ᱡᱟᱦᱟᱸ ᱞᱮᱠᱟ ᱵᱚᱱ ᱧᱮᱞᱮᱫᱼᱟ, ᱟᱭᱢᱟ ᱡᱟᱭᱜᱟ ᱠᱷᱚᱱ ᱵᱷᱤᱡᱩᱣᱟᱞ ᱯᱮ ᱧᱮᱞᱮᱫ ᱛᱟᱦᱮᱸᱫ, ᱡᱟᱦᱟᱸ ᱞᱮᱠᱟ ᱛᱮᱦᱮᱧ ᱦᱚᱸ ᱵᱟᱹᱨᱤᱯᱟᱫᱟ ᱡᱟᱭᱜᱟ, ᱢᱮᱱᱫᱚ ᱵᱷᱚᱸᱡᱽ ᱫᱤᱥᱚᱢ ᱨᱮᱱᱟᱜ ᱡᱚᱛᱚ ᱠᱷᱚᱱ ᱥᱮᱬᱟ ᱵᱟᱡᱟᱨ, ᱢᱮᱱᱫᱚ ᱥᱮ ᱦᱮᱰᱠᱩᱣᱟᱴᱟᱨ ᱡᱟᱦᱟᱸ ᱵᱷᱚᱸᱡᱽ ᱫᱤᱥᱚᱢ ᱨᱮ ᱢᱮᱱᱟᱜᱼᱟ, ᱢᱮᱱᱫᱚ ᱵᱟᱹᱨᱤᱯᱟᱫᱟ ᱞᱮᱠᱟᱱ ᱡᱟᱭᱜᱟ ᱠᱷᱚᱱ ᱦᱚᱸ ᱛᱮᱦᱮᱧ ᱢᱤᱪᱷᱤᱞ ᱵᱷᱤᱡᱩᱣᱟᱞ ᱛᱟᱞᱟ ᱛᱮᱯᱮ ᱧᱮᱞ ᱦᱚᱪᱚᱭᱮᱫ ᱯᱮᱭᱟᱞᱮ᱾ ᱡᱟᱦᱟᱸ ᱞᱮᱠᱟ ᱠᱟᱛᱷᱟ ᱵᱤᱱ ᱟᱸᱡᱚᱢᱮᱫ ᱛᱟᱦᱮᱸᱫ, ᱡᱟᱦᱟᱸ ᱞᱮᱠᱟ ᱠᱟᱛᱷᱟ ᱵᱚᱱ ᱨᱚᱲ ᱠᱟᱱ ᱛᱟᱦᱮᱸᱫ, ᱜᱚᱢᱠᱮ ᱠᱤᱱ ᱢᱮᱱᱮᱫ ᱛᱟᱦᱮᱸᱫ, ᱡᱟᱦᱟᱸ ᱞᱮᱠᱟ ᱟᱜᱟᱢ ᱫᱟᱨᱟᱢ ᱫᱤᱱ ᱨᱮ ᱥᱚᱨᱠᱟᱨ ᱡᱩᱫᱤ ᱱᱚᱣᱟ ᱪᱮᱛᱟᱱ ᱨᱮ ᱢᱮᱫ ᱞᱩᱛᱩᱨ ᱵᱟᱝ ᱜᱮ ᱠᱟᱱ ᱫᱷᱮᱲᱟᱭ, ᱮᱱᱠᱷᱟᱱ ᱟᱜᱟᱢ ᱫᱟᱨᱟᱢ ᱫᱤᱱ ᱨᱮ ᱱᱚᱝᱠᱟᱱᱟᱜ ᱥᱮᱬᱟ ᱥᱮᱬᱟ ᱨᱮᱞᱤ ᱥᱟᱯᱲᱟᱣ ᱨᱮᱱᱟᱜ ᱟᱹᱫᱤᱵᱟᱹᱥᱤ ᱠᱚᱣᱟᱜ ᱢᱤᱫ ᱠᱟᱛᱷᱟ ᱦᱤᱡᱩᱜᱚᱜ ᱠᱟᱱᱟ᱾